ᱡᱚᱦᱟᱨ ᱜᱮ᱾ ᱟᱞᱮᱭᱟᱜ ᱱᱚᱣᱟ ᱱᱚᱫᱤᱭᱟ ᱰᱤᱥᱴᱨᱤᱠᱴ ᱨᱮᱱᱟᱜ ᱩᱫᱚᱭ ᱴᱩᱰᱩ ᱤᱭᱩᱴᱤᱭᱩᱵ ᱪᱮᱱᱮᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱜᱚᱢᱠᱮ᱾ ᱟᱫᱚ ᱱᱚᱜᱼᱚᱭ ᱵᱚᱱ ᱧᱮᱞᱮᱜᱼᱟ ᱡᱮ ᱱᱚᱣᱟ ᱟᱵᱚ ᱠᱩᱸᱭᱰᱤ ᱢᱤᱨᱩ ᱡᱟᱥᱴᱤᱥ ᱡᱟᱛᱮ ᱧᱟᱢ ᱢᱟᱭ, ᱱᱚᱣᱟ ᱠᱷᱟᱹᱛᱤᱨ ᱜᱚᱴᱟ ᱜᱮ ᱡᱚᱢᱮᱞᱟ ᱦᱩᱭᱩᱜ ᱠᱟᱱᱟ᱾ ᱟᱫᱚ ᱱᱚᱰᱮ ᱫᱚ ᱱᱩᱱ ᱢᱟᱨᱟᱝ ᱡᱚᱢᱮᱞᱟ ᱚᱠᱚᱭ ᱜᱚᱢᱠᱮ ᱥᱟᱯᱲᱟᱣ ᱟᱠᱟᱫ ᱛᱟᱵᱚᱱᱟ ᱱᱚᱰᱮ? ᱥᱮ ᱚᱠᱚᱭ ᱱᱚᱰᱮ ᱜᱟᱶᱛᱟ? ᱛᱮᱦᱮᱧ ᱯᱚᱪᱷᱤᱢ ᱵᱟᱝᱞᱟ ᱯᱚᱱᱚᱛ ᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱠᱚᱢᱤᱴᱤ ᱱᱚᱰᱮ ᱦᱚᱦᱚ ᱟᱠᱟᱫ ᱵᱚᱱᱟ᱾ ᱱᱚᱰᱮ ᱵᱤᱨᱵᱷᱩᱢ ᱡᱮᱞᱟ ᱢᱟ ᱦᱮᱸ ᱜᱮ, ᱛᱟᱢᱟᱢ ᱯᱚᱪᱷᱤᱢ ᱵᱟᱝᱞᱟ ᱨᱮ ᱟᱭᱢᱟ ᱡᱮᱞᱟ ᱠᱷᱚᱱ ᱜᱮ ᱱᱚᱰᱮ ᱠᱚ ᱦᱮᱡ ᱟᱠᱟᱱᱟ, ᱥᱩᱨ ᱥᱩᱯᱩᱨ ᱡᱮᱞᱟ ᱠᱷᱚᱱ ᱦᱮᱡ ᱟᱠᱟᱱᱟ, ᱱᱚᱰᱮ ᱡᱚᱢᱮᱞᱟ ᱦᱩᱭᱩᱜ ᱠᱟᱱᱟ᱾ ᱦᱳᱭ, ᱟᱫᱚ ᱱᱚᱣᱟ ᱡᱚᱢᱮᱞᱟ ᱨᱮ ᱱᱩᱭ ᱢᱤᱫᱴᱟᱝ ᱜᱮ ᱛᱟᱵᱚ ᱪᱟᱭ᱾ ᱟᱫᱚ ᱱᱚᱣᱟ ᱯᱷᱟᱸᱥᱤ ᱡᱩᱫᱤ ᱵᱟᱵᱚ ᱧᱟᱢᱟ, ᱱᱤᱭᱟᱹ ᱠᱚᱨᱮᱱᱟᱜ ᱟᱵᱚᱣᱟᱜ ᱥᱴᱮᱯ ᱪᱮᱫ ᱵᱚ ᱦᱟᱛᱟᱣᱟ? ᱦᱮᱸ, ᱛᱮᱦᱮᱧ ᱡᱟᱦᱟᱸ ᱠᱷᱚᱵᱚᱨ ᱠᱚ ᱧᱟᱢᱚᱜ ᱠᱟᱱᱟ, ᱟᱵᱚᱨᱮᱱ ᱡᱟᱦᱟᱸᱭ ᱩᱠᱤᱞ ᱠᱚ, ᱟᱵᱚᱨᱮᱱ ᱡᱟᱦᱟᱸᱭ ᱛᱚᱫᱵᱤᱞᱟᱱ ᱠᱚ, ᱱᱩᱠᱩ ᱱᱚᱰᱮ ᱠᱩᱸᱭᱰᱤ ᱢᱤᱨᱩ ᱨᱮᱱ ᱡᱟᱦᱟᱸᱭ ᱯᱚᱨᱤᱵᱟᱨ, ᱱᱩᱠᱩ ᱥᱟᱞᱟᱜ ᱨᱚᱲ ᱨᱚᱯᱚᱲ ᱠᱟᱛᱮ ᱠᱚ ᱵᱩᱡᱽ ᱠᱟᱱᱟ᱾ ᱟᱵᱚ ᱚᱱᱟ ᱛᱚᱫᱵᱤᱞ ᱨᱮ ᱛᱩᱱᱠᱷᱤ ᱛᱚᱞᱟᱥ ᱨᱮ ᱫᱚᱦᱚ ᱦᱩᱭᱩᱜ ᱛᱟᱵᱚᱱᱟ᱾ ᱮᱢᱚᱱᱠᱤ ᱯᱩᱞᱤᱥ ᱯᱨᱚᱥᱟᱥᱚᱱ ᱞᱟᱹᱭ ᱢᱮ, ᱩᱱᱠᱩ ᱪᱮᱫ ᱞᱮᱠᱟ ᱪᱟᱨᱡᱽᱥᱤᱴ ᱠᱚ ᱡᱚᱢᱟ ᱠᱮᱫᱟ, ᱴᱨᱟᱭᱟᱞ ᱨᱮ ᱥᱟᱠᱠᱷᱤ ᱠᱚ ᱪᱮᱫ ᱞᱮᱠᱟ ᱠᱮᱫᱟ, ᱱᱚᱣᱟ ᱠᱚ ᱛᱚᱫᱵᱤᱞ ᱦᱩᱭᱩᱜ ᱛᱟᱵᱚᱱᱟ ᱚᱵᱚᱥᱥᱳᱭ᱾ ᱟᱨ ᱱᱚᱜᱼᱚ ᱱᱚᱝᱠᱟ ᱡᱚᱢᱮᱞᱟ ᱫᱟᱨᱟᱭ ᱛᱮ ᱱᱚᱣᱟ ᱥᱮᱱᱴᱤᱢᱮᱱᱴ ᱥᱮ ᱱᱚᱣᱟ ᱤᱥᱩ ᱵᱟᱝ ᱤᱫᱤ ᱦᱚᱪᱚᱣᱟᱜ ᱦᱩᱭᱩᱜᱼᱟ᱾ ᱛᱚᱵᱮ ᱮᱱᱟᱜ ᱜᱮ ᱟᱭᱤᱱ ᱯᱨᱚᱥᱟᱥᱚᱱ ᱡᱟᱛᱮ ᱥᱚᱴᱷᱤᱠ ᱰᱟᱦᱟᱨ ᱛᱮ ᱰᱟᱦᱟᱨᱟᱜ ᱢᱟ, ᱟᱵᱚ ᱡᱟᱥᱴᱤᱥ ᱵᱚᱱ ᱧᱟᱢᱟ, ᱱᱚᱣᱟ ᱨᱮᱱᱟᱜ ᱠᱟᱹᱢᱤ ᱤᱫᱤ ᱦᱩᱭᱩᱜᱼᱟ᱾ ᱟᱪᱪᱷᱟ ᱜᱚᱢᱠᱮ, ᱱᱚᱜᱼᱚᱭ ᱡᱮ ᱟᱵᱚᱨᱮᱱ ᱛᱤᱨᱞᱟᱹ ᱠᱚ, ᱢᱟᱱᱮ, ᱩᱱᱟᱹᱜ ᱥᱚᱪᱮᱛᱚᱱ ᱠᱟᱛᱮ ᱨᱮᱦᱚᱸ ᱱᱚᱝᱠᱟᱱᱟᱜ ᱜᱷᱚᱴᱚᱱᱟ ᱨᱮᱠᱚ ᱯᱷᱮᱥᱚᱜ ᱠᱟᱱᱟ, ᱟᱫᱚ ᱛᱤᱨᱞᱟᱹ ᱠᱚ ᱪᱮᱛᱟᱱ ᱨᱮ ᱪᱮᱫ ᱵᱮᱱ ᱞᱟᱹᱭᱟ, ᱡᱟᱛᱮ ᱱᱚᱝᱠᱟᱱᱟᱜ ᱥᱚᱪᱮᱛᱚᱱᱚᱛᱟ ᱟᱠᱚ ᱠᱚ ᱛᱟᱦᱮᱱ ᱢᱟ? ᱦᱮᱸ, ᱥᱚᱪᱮᱛᱚᱱ ᱟᱵᱚᱨᱮᱱ ᱛᱤᱨᱞᱟᱹ ᱠᱚ ᱟᱨᱚ ᱥᱚᱪᱮᱛᱚᱱ ᱛᱟᱦᱮᱸ ᱦᱩᱭᱩᱜ ᱛᱟᱵᱚᱱᱟ, ᱢᱟᱹᱭ ᱛᱟᱠᱚ ᱨᱮᱱ ᱟᱭᱳ ᱵᱟᱵᱟ ᱦᱚᱸ ᱠᱟᱹᱡ ᱥᱚᱛᱚᱨ ᱨᱮ ᱦᱩᱸᱥᱤᱭᱟᱨ ᱨᱮ ᱛᱟᱦᱮᱱ ᱦᱩᱭᱩᱜ ᱛᱟᱵᱚᱱᱟ᱾ ᱱᱤᱛᱚᱜ ᱡᱟ ᱡᱩᱜᱽ ᱦᱩᱭ ᱠᱟᱱᱟ, ᱟᱵᱚ ᱟᱨᱚ ᱥᱚᱛᱚᱨ ᱛᱮ ᱛᱟᱦᱮᱱ ᱦᱩᱭᱩᱜ ᱛᱟᱵᱚᱱᱟ, ᱟᱵᱚ ᱟᱨᱚ, ᱢᱟᱱᱮ ᱪᱮᱫ ᱞᱟᱹᱭᱟ, ᱦᱩᱸᱥᱤᱭᱟᱨ ᱛᱮ ᱛᱟᱦᱮᱱ ᱦᱩᱭᱩᱜ ᱛᱟᱵᱚᱱᱟ᱾ ᱟᱨ ᱥᱟᱶ ᱥᱟᱶᱛᱮ ᱱᱚᱝᱠᱟᱱ ᱜᱷᱚᱴᱚᱱᱟ ᱵᱤᱨᱩᱫᱽ ᱨᱮ ᱛᱤᱨᱞᱟᱹ ᱠᱚᱣᱟᱜ ᱡᱟᱜᱟᱨᱱᱟ ᱟᱨᱚ ᱡᱟᱹᱥᱛᱤᱜ ᱠᱟᱱᱟ᱾ ᱦᱮᱸ, ᱡᱟᱜᱟᱨᱱᱟ ᱫᱚᱨᱠᱟᱨᱚᱜ ᱠᱟᱱᱟ, ᱱᱚᱣᱟ ᱠᱚ ᱠᱟᱹᱢᱤ ᱦᱩᱭᱩᱜ ᱛᱟᱵᱚᱱᱟ᱾ ᱟᱪᱪᱷᱟ ᱜᱚᱢᱠᱮ, ᱢᱩᱪᱟᱹᱫ ᱠᱩᱠᱞᱤ, ᱡᱮ ᱱᱚᱜᱼᱚᱭ ᱟᱵᱚ ᱡᱟᱥᱴᱤᱥ ᱵᱚ ᱠᱷᱚᱡᱽ ᱠᱟᱱᱟ, ᱟᱫᱚ ᱱᱚᱣᱟ ᱡᱟᱥᱴᱤᱥ ᱡᱩᱫᱤ ᱵᱟᱵᱚ ᱧᱟᱢᱟ, ᱛᱟᱦᱚᱞᱮ ᱱᱚᱣᱟ ᱤᱫᱤ ᱠᱟᱛᱮ ᱟᱹᱵᱤᱱ ᱥᱮᱱ ᱫᱚ ᱪᱮᱫ ᱵᱤᱱ ᱞᱟᱹᱭᱟ? ᱪᱮᱫ ᱞᱮᱠᱟᱱᱟᱜ ᱟᱨᱦᱚᱸ ᱡᱚᱢᱮᱞᱟ ᱛᱟᱦᱮᱸ ᱫᱚᱨᱠᱟᱨᱚᱜ ᱠᱟᱱᱟ ᱥᱮ ᱪᱮᱫ ᱞᱮᱠᱟ ᱵᱚᱱ ᱪᱤᱠᱟᱹᱭᱟ? ᱱᱩᱱ ᱢᱟᱨᱟᱝ ᱱᱤᱨᱜᱷᱤᱱ ᱜᱷᱚᱴᱚᱱᱟ, ᱡᱟᱦᱟᱸ ᱫᱚ ᱥᱟᱱᱛᱟᱲ ᱥᱟᱶᱛᱟ ᱨᱮ ᱢᱤᱫᱴᱟᱝ, ᱢᱟᱱᱮ, ᱱᱚᱝᱠᱟᱱ ᱵᱟᱝ ᱞᱟᱹᱭ ᱜᱟᱱᱚᱜ, ᱱᱚᱝᱠᱟᱱ ᱢᱤᱫᱴᱟᱝ ᱜᱷᱚᱴᱚᱱᱟ ᱠᱟᱱᱟ᱾ ᱛᱟᱦᱚᱞᱮ ᱱᱚᱝᱠᱟᱱ ᱜᱷᱚᱴᱚᱱᱟ ᱵᱤᱨᱩᱫᱽ ᱨᱮ ᱟᱵᱚ ᱡᱩᱫᱤ ᱡᱟᱥᱴᱤᱥ ᱵᱟᱵᱚ ᱧᱟᱢᱟ ᱟᱨ ᱟᱵᱚ ᱵᱚᱱ ᱛᱷᱤᱨ ᱠᱚᱜᱼᱟ, ᱛᱟᱦᱚᱞᱮ ᱦᱚᱭᱛᱳ ᱫᱟᱨᱟᱭ ᱠᱟᱱ ᱫᱤᱱ ᱨᱮ ᱱᱚᱣᱟ ᱥᱟᱱᱛᱟᱲ ᱥᱟᱶᱛᱟ ᱨᱮ ᱞᱟᱹᱭ ᱨᱮᱱᱟᱜ ᱪᱮᱫ ᱦᱚᱸ ᱵᱟᱝ ᱠᱟᱱᱟ᱾ ᱛᱟᱦᱚᱞᱮ ᱟᱵᱚ ᱱᱚᱝᱠᱟ ᱠᱟᱹᱢᱤ ᱦᱩᱭᱩᱜ ᱛᱟᱵᱚᱱᱟ, ᱟᱵᱚᱨᱮᱱ ᱟᱹᱭᱩᱨᱤᱭᱟᱹ ᱠᱚ, ᱟᱵᱚᱨᱮᱱ ᱟᱨᱚ ᱡᱟᱦᱟᱸᱭ ᱜᱩᱱᱫᱟᱨ ᱠᱚ, ᱱᱚᱝᱠᱟᱱ ᱠᱚ ᱨᱤᱥᱠ ᱦᱟᱛᱟᱣ ᱦᱩᱭᱩᱜ ᱛᱟᱵᱚᱱᱟ, ᱡᱟᱦᱟᱸ ᱨᱮ ᱟᱵᱚ ᱚᱵᱚᱥᱥᱳᱭ ᱩᱱᱤ ᱠᱟᱭᱫᱤ ᱵᱚᱱ ᱥᱟᱥᱛᱤ ᱵᱚᱱ ᱧᱟᱢ ᱦᱚᱪᱚ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱜᱚᱢᱠᱮ, ᱟᱹᱵᱤᱱᱟᱜ ᱩᱯᱨᱩᱢ? ᱵᱤᱯᱞᱚᱵ ᱥᱚᱨᱮᱱ᱾ Justice, justice, justice for Kuindi Miru. Justice for Kuindi Miru. We want justice. Justice, justice. We want justice. Justice, justice. We want justice. Justice, justice. Justice for Kuindi Miru. Kuindi Miru, Kuindi Miru. We want justice. justice. Justice, justice. Justice for Kuindi Miru. Kuindi Miru, Kuindi Miru. We want justice. Justice, justice. We want justice. Justice, justice. এই লজ্জা বদমাশ মনোজ পালকে ফাঁসি চাই। ফাঁসি চাই, ফাঁসি চাই। এই লজ্জা বদমাশ মনোজ পালকে ফাঁসি চাই। ফাঁসি চাই, ফাঁসি চাই। এই লজ্জা বদমাশ মনোজ পালকে ফাঁসি চাই। ফাঁসি চাই, ফাঁসি চাই। এই লজ্জা বদমাশ মনোজ পালকে ফাঁসি চাই। ফাঁসি চাই, ফাঁসি চাই। এই লজ্জা বদমাশ মনোজ পালকে ফাঁসি চাই। ফাঁসি চাই, ফাঁসি চাই। তোমায় দিতে হবে। দিতে হবে, দিতে হবে। ফাঁসি তোমায় দিতে হবে। দিতে হবে, দিতে হবে। ফাঁসি তোমায় দিতে হবে। দিতে হবে, দিতে হবে। ফাঁসি তোমায় দিতে হবে। দিতে হবে, দিতে হবে। মনোজ পালের ফাঁসি চাই। ফাঁসি চাই, ফাঁসি চাই। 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 নদিয়া জেলা মাঝি পারগানা মহল ধিক্কার। ধিক্কার, ধিক্কার। নদিয়া জেলা মাঝি পারগানা মহল ধিক্কার। ধিক্কার, ধিক্কার। মাঝি পারগানা মহল ধিক্কার। ধিক্কার, ধিক্কার। মনোজ পালের ফাঁসি চাই। ফাঁসি চাই, ফাঁসি চাই। মনোজ পালের ফাঁসি চাই। ফাঁসি চাই, ফাঁসি চাই। নাবালিকা ধর্ষণকারী মনোজ পালের ফাঁসি চাই। ফাঁসি চাই, ফাঁসি চাই। মনোজ পালের ফাঁসি চাই। ফাঁসি চাই, ফাঁসি চাই। We want justice, justice, justice. We want justice, justice, justice. Justice for Kuindi Miru. Justice for Kuindi Miru. ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱟᱝᱞᱟ ᱯᱚᱱᱚᱛ ᱠᱚᱢᱤᱴᱤᱭᱟᱜ ᱦᱚᱦᱚ ᱛᱮ ᱟᱨ ᱪᱮᱫ ᱤᱧ ᱞᱟᱹᱭᱟ?